ᱟᱫᱚ ᱵᱟᱯᱞᱟᱜ ᱛᱟᱦᱮᱸᱫ ᱠᱚ 10-12 ᱵᱚᱪᱷᱚᱨ ᱨᱮ, ᱟᱫᱚ ᱛᱟᱦᱮᱱ ᱠᱟᱱ ᱛᱟᱦᱮᱸᱫ ᱜᱮᱭᱟ ᱠᱚ ᱥᱮ ᱠᱚ ᱪᱷᱟᱹᱰᱣᱤ ᱦᱚᱸᱠᱚ ᱪᱷᱟᱹᱰᱣᱤᱜ ᱠᱟᱱ ᱛᱟᱦᱮᱸᱫ ᱜᱮᱭᱟ? ᱛᱟᱦᱮᱸ ᱜᱮ, ᱟᱹᱰᱤ ᱢᱤᱫᱴᱮᱡ ᱵᱟᱨᱭᱟ ᱠᱷᱟᱡ ᱜᱮ ᱵᱟᱠᱚ ᱛᱟᱦᱮᱱ ᱠᱟᱱ ᱠᱷᱟᱡ ᱛᱟᱦᱮᱸ ᱜᱮ᱾ ᱩᱱᱟᱹᱜ ᱫᱤᱱ ᱵᱟᱯᱞᱟ ᱠᱟᱛᱮ ᱛᱟᱦᱮᱸ ᱜᱮ᱾ ᱟᱫᱚ ᱵᱟᱹᱨᱭᱟᱹᱛ ᱠᱚ ᱦᱤᱡᱩᱜᱼᱟ, ᱥᱟᱶᱛᱮ ᱠᱚ ᱤᱫᱤᱭᱮᱫ ᱛᱟᱦᱮᱸᱫ ᱵᱟᱝ? ᱚᱱᱮ ᱛᱩᱞ ᱛᱟᱦᱮᱸ ᱠᱟᱱᱟ, ᱠᱷᱩᱨᱠᱷᱩᱨᱤ ᱛᱟᱦᱮᱸ ᱠᱟᱱᱟ ᱟᱹᱰᱤ ᱫᱤᱱ ᱫᱚ᱾ ᱪᱮᱫ? ᱚᱱᱟ ᱛᱩᱞ ᱠᱷᱩᱨᱠᱷᱩᱨᱤ, ᱚᱱᱟ ᱛᱮᱜᱮ ᱵᱚᱞᱮ ᱚᱱᱮ ᱜᱚᱜ ᱤᱫᱤᱭᱮᱫ, ᱚᱱᱟ ᱜᱮ ᱮᱠᱟᱞ ᱢᱚᱡᱽ᱾ ᱪᱮᱫ ᱛᱩᱞ ᱠᱷᱩᱨᱠᱷᱩᱨᱤ ᱞᱟᱹᱴᱩ? ᱛᱩᱞ ᱫᱚ ᱛᱩᱞ ᱪᱟᱹᱣᱰᱟᱹᱞᱤᱭᱟ ᱟᱹᱣᱲᱤ ᱜᱮ᱾ ᱪᱮᱫ ᱠᱚ ᱛᱩᱞ ᱠᱷᱩᱨᱠᱷᱩᱨᱤ? ᱢᱟᱫ ᱨᱮᱱᱟᱜ, ᱵᱟᱠᱥᱟ ᱨᱮᱱᱟᱜ ᱛᱟᱦᱮᱸ ᱠᱟᱱ ᱫᱚ, ᱯᱮ ᱦᱚᱲ, ᱯᱩᱱ ᱦᱚᱲ ᱜᱮ ᱥᱟᱦᱚᱵᱚᱜ ᱟᱨ ᱯᱩᱱ ᱦᱚᱲ ᱜᱚᱜᱚᱜ ᱠᱚ᱾ ᱚᱱᱠᱟ ᱠᱚ ᱛᱩᱞ ᱤᱫᱤ ᱠᱚᱣᱟ ᱠᱚ? ᱦᱮᱸ, ᱚᱱᱟ ᱫᱚ ᱵᱚᱞᱮ ᱛᱩᱞ ᱛᱮᱠᱚ ᱦᱮᱡ ᱟᱠᱟᱱᱟ, ᱮᱠᱟᱞ ᱢᱚᱡᱽ ᱠᱚ ᱦᱤᱡᱩᱜ ᱜᱮᱭᱟ᱾ ᱞᱩᱢᱛᱤ ᱠᱚᱫᱚ ᱡᱚᱛᱚ ᱛᱟᱲᱟᱢ ᱤᱫᱤ ᱜᱮ, ᱵᱟᱹᱦᱩ ᱡᱟᱶᱟᱭ ᱢᱮᱱᱛᱮ ᱠᱚ ᱫᱮᱡ ᱤᱫᱤ ᱠᱤᱱ᱾ ᱩᱱᱠᱩ ᱠᱚ ᱫᱮᱡ ᱤᱫᱤ ᱠᱤᱱᱟ ᱚᱱᱟᱛᱮ? ᱦᱮᱸ᱾ ᱟᱨ ᱠᱩᱴᱩᱢ ᱤᱫᱤ ᱠᱤᱱᱟ ᱠᱚ? ᱜᱚᱜ ᱤᱫᱤ ᱠᱤᱱᱟ ᱠᱚ᱾ ᱛᱤᱱᱟᱹᱜ ᱦᱚᱲ ᱛᱮ ᱠᱚ ᱜᱚᱜ ᱠᱤᱱᱟ? ᱯᱩᱱ ᱦᱚᱲ ᱛᱮ, ᱱᱟᱛᱮ ᱦᱟᱱᱛᱮ ᱦᱚᱸ ᱰᱟᱝ ᱛᱟᱦᱮᱸ ᱠᱟᱱᱟ ᱮᱱᱛᱮ, ᱱᱟᱛᱮ ᱛᱟᱭᱱᱚᱢ ᱞᱟᱦᱟ ᱥᱮᱫ ᱦᱚᱸ ᱛᱟᱭᱱᱚᱢ ᱥᱮᱫ ᱦᱚᱸ᱾ ᱦᱮᱸ᱾ ᱟᱨ ᱱᱚᱜᱼᱚᱭ ᱫᱩᱣᱟᱹᱨ, ᱵᱟᱨᱭᱟ ᱫᱩᱣᱟᱹᱨ ᱥᱤᱞᱯᱤᱧ ᱱᱚᱛᱮ, ᱵᱟᱨᱭᱟ ᱱᱟᱛᱮ᱾ ᱟᱫᱚ ᱚᱱᱟ ᱨᱮ ᱫᱮᱡ ᱠᱮᱫᱟ᱾ ᱟᱨ ᱩᱱᱠᱩ ᱥᱤᱢ ᱥᱟᱫᱚᱢ᱾ ᱦᱮᱸ, ᱵᱟᱹᱢ ᱵᱟᱹᱢ ᱵᱟᱹᱢ᱾ ᱚᱱᱟᱜᱮ ᱵᱚᱞᱮ ᱟᱹᱰᱤ ᱨᱟᱡᱽ ᱠᱚ ᱦᱮᱡ ᱟᱠᱟᱱᱟ᱾ ᱛᱤᱱᱟᱹᱜ ᱥᱟᱺᱜᱤᱧ ᱨᱮᱪᱚ ᱟᱫᱚ ᱱᱟᱹᱭᱦᱟᱹᱨ ᱡᱚᱱᱟᱜ ᱫᱚ ᱩᱱᱟᱹᱜ ᱡᱷᱟᱹᱞ ᱠᱷᱚᱡ ᱠᱚ ᱠᱩᱴᱩᱢ ᱟᱹᱜᱩ ᱠᱤᱱᱟ? ᱜᱚᱜ ᱟᱹᱜᱩ ᱜᱮ᱾ ᱛᱤᱥᱚᱜ ᱠᱚ ᱟᱫ ᱠᱮᱫᱟ ᱚᱱᱟ ᱠᱚᱫᱚ, ᱚᱱᱟ ᱠᱚ ᱱᱤᱭᱚᱢ ᱫᱚ? ᱟᱫᱚ ᱚᱱᱟ ᱠᱚ ᱱᱤᱭᱚᱢ ᱫᱚᱠᱚ ᱟᱫ ᱤᱫᱤ ᱠᱮᱫᱟ, ᱱᱚᱜᱼᱚᱭ ᱤᱭᱟᱹ ᱠᱚ ᱟᱹᱜᱩ ᱠᱮᱫ, ᱠᱮᱥᱤᱭᱳ ᱵᱟᱱᱟᱢ᱾ ᱦᱮᱸ᱾ ᱟᱫᱚ ᱱᱚᱛᱮ ᱱᱚᱣᱟ ᱠᱚ ᱪᱟᱹᱞᱩ ᱠᱮᱫᱟ, ᱦᱟᱱᱟ ᱫᱚᱠᱚ ᱦᱤᱲᱤᱧ ᱤᱫᱤ ᱠᱮᱫᱟ᱾ ᱦᱮᱸ᱾ ᱛᱮ ᱮᱦᱚᱵ ᱠᱟᱛᱮ ᱟᱫᱚ ᱱᱩᱠᱩ ᱛᱟᱦᱮᱸ ᱠᱟᱱ ᱛᱟᱠᱚ ᱰᱩᱵᱩ ᱛᱟᱠᱚ ᱢᱟ ᱧᱤᱫᱤᱨ ᱠᱚ ᱡᱚᱢ ᱪᱟᱵᱟ ᱠᱮᱫ᱾ ᱠᱟᱴ ᱜᱮ ᱛᱟᱦᱮᱸ ᱠᱟᱱᱟ᱾ ᱟᱞᱴᱩ᱾ ᱛᱚ ᱩᱱ ᱡᱚᱠᱷᱮᱡ ᱫᱚ ᱨᱩᱨᱩᱣᱟᱜ ᱫᱚ ᱪᱮᱫ ᱠᱚ ᱛᱟᱦᱮᱱ ᱠᱟᱱ ᱛᱟᱦᱮᱸᱱᱟ? ᱨᱩᱨᱩᱣᱟᱜ ᱫᱚ ᱚᱱᱮ ᱰᱷᱚᱞ ᱜᱮ ᱴᱟᱢᱟᱠ ᱜᱮ᱾ ᱰᱷᱚᱞ ᱟᱨ ᱴᱟᱢᱟᱠ ᱤᱱᱟᱹᱜᱮ? ᱦᱮᱸ, ᱢᱟᱸᱫᱟᱱ ᱜᱮ᱾ ᱚᱱᱮ ᱚᱱᱟ ᱜᱮ ᱵᱚᱞᱮ ᱟᱹᱰᱤ ᱟᱭᱢᱟ ᱦᱩᱭ ᱠᱟᱱᱟ᱾ ᱟᱨ ᱡᱷᱩᱱᱠᱟᱹᱧ ᱫᱤᱥᱟᱹᱭ ᱞᱟᱹᱴᱩᱣᱟᱜ? ᱦᱮᱸ, ᱡᱷᱩᱱᱠᱟᱹ ᱫᱚ ᱥᱟᱹᱨᱭᱟᱹᱛ ᱠᱚᱲᱟ ᱠᱚ ᱫᱚᱱᱮᱫ ᱛᱟᱦᱮᱸᱫ, ᱡᱷᱩᱱᱠᱟᱹ ᱥᱮᱞᱮᱫ ᱜᱮ᱾ ᱡᱷᱩᱱᱠᱟᱹ ᱥᱮᱞᱮᱫ? ᱥᱟᱹᱨᱭᱟᱹᱛ ᱠᱚᱲᱟ? ᱱᱚᱝᱠᱟ ᱛᱮ, ᱱᱚᱝᱠᱟ ᱛᱮ ᱜᱚᱜ ᱠᱮᱫᱟ, ᱱᱚᱝᱠᱟ ᱛᱮ, ᱟᱨ ᱡᱷᱟᱱᱟᱨ ᱡᱷᱟᱱᱟᱨ ᱯᱟᱹᱧᱪᱤ ᱛᱮ ᱰᱮᱸᱜᱟ ᱩᱵ ᱠᱟᱛᱮ ᱠᱚ ᱫᱚᱱᱮᱫ ᱛᱟᱦᱮᱸᱫ᱾ ᱟᱢ ᱵᱟᱵᱟ ᱛᱟᱹᱠᱤᱱ ᱪᱚ ᱛᱟᱦᱮᱸ ᱠᱟᱱ ᱛᱟᱹᱠᱤᱱ ᱫᱷᱚᱵᱚᱨᱱᱟ ᱨᱮ ᱤᱫᱤ ᱤᱫᱤ ᱠᱚ ᱚᱠᱟ ᱠᱷᱚᱡ ᱪᱚ ᱫᱟᱸᱥᱟᱭ ᱟᱨ ᱚᱱᱟ ᱤᱭᱟᱹ ᱵᱟᱯᱞᱟ ᱥᱟᱹᱨᱭᱟᱹᱛ, ᱚᱱᱟ ᱡᱷᱩᱱᱠᱟᱹ ᱫᱚᱠᱚ ᱜᱚᱜ ᱠᱟᱛᱮ᱾ ᱠᱟᱸᱥᱟ ᱨᱮᱱᱟᱜ ᱛᱟᱦᱮᱸ ᱠᱟᱱᱟ᱾ ᱚᱱᱟ ᱨᱚᱨᱚᱲ ᱜᱷᱟᱹᱲᱤᱡ ᱫᱚ ᱪᱮᱫ ᱦᱚᱸ ᱵᱟᱢ ᱟᱸᱡᱚᱢᱟ, ᱫᱚᱫᱚᱱ ᱜᱷᱟᱹᱲᱤᱡ ᱫᱚ᱾ ᱦᱮᱸ, ᱟᱹᱰᱤ ᱨᱟᱸᱜᱟᱣ ᱥᱟᱰᱮᱭᱟ, ᱵᱟᱝ? ᱚᱱᱟ ᱥᱟᱰᱮᱭᱟ, ᱛᱤᱱᱟᱹᱜ ᱪᱚ ᱦᱮᱱᱟᱭ ᱱᱚᱰᱮ ᱠᱷᱚᱡ ᱫᱚᱱ ᱤᱫᱤᱭᱮᱫ, ᱦᱟᱱᱟᱢ ᱟᱯᱮ ᱚᱲᱟᱜ ᱫᱷᱟᱹᱨᱤᱡ᱾ ᱩᱱᱟᱹᱜ ᱨᱮᱱ ᱦᱚᱲ ᱮᱠᱮᱱ ᱡᱚᱛᱚ ᱦᱚᱲ ᱡᱷᱩᱢᱠᱟᱹ ᱜᱮ᱾ ᱟᱨ ᱱᱚᱣᱟ ᱠᱟᱹᱴᱤᱡ ᱡᱷᱩᱢᱠᱟᱹ, ᱱᱤᱱ ᱛᱤᱨᱤᱡ ᱡᱷᱩᱢᱠᱟᱹ ᱱᱚᱰᱮ ᱡᱟᱸᱜᱟ ᱨᱮ ᱰᱚᱢ ᱠᱚ ᱦᱚᱨᱚᱜ ᱠᱟᱜ ᱠᱟᱱ ᱜᱮᱭᱟ᱾ ᱦᱮᱸ, ᱦᱮᱸ᱾ ᱚᱱᱟ ᱱᱚᱰᱮ ᱦᱚᱸ ᱛᱟᱦᱮᱸ ᱠᱟᱱᱟ, ᱡᱟᱸᱜᱟ ᱦᱚᱸᱭ ᱱᱚᱝᱠᱟᱭᱮᱫᱟ ᱟᱨ ᱦᱚᱲᱢᱚ ᱦᱚᱸ ᱱᱚᱛᱮ ᱥᱚᱠᱚᱡᱚᱜ ᱠᱟᱱᱟ᱾ ᱡᱷᱟᱢ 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 ᱥᱟᱰᱮ᱾ ᱚᱱᱟ ᱠᱚ ᱤᱭᱟᱹᱭᱟ᱾ ᱟᱫᱚ ᱚᱱᱟ ᱡᱷᱩᱢᱠᱟᱹ ᱦᱚᱸ ᱱᱮᱛᱟᱨ ᱫᱚᱠᱚ ᱟᱫ ᱠᱮᱫᱟ᱾ ᱟᱨ ᱚᱱᱟ ᱰᱷᱚᱞ ᱦᱚᱸᱠᱚ ᱟᱫ ᱠᱮᱫᱟ᱾ ᱰᱷᱚᱞ ᱠᱚ ᱟᱫ ᱠᱮᱫᱟ᱾ ᱡᱟᱦᱟᱸ ᱛᱟᱦᱟᱸ ᱰᱷᱚᱞᱟᱜ ᱠᱟᱱᱟ, ᱵᱟᱠᱷᱟᱡ ᱫᱚ᱾ ᱰᱷᱚᱞ ᱫᱚ ᱛᱤᱱ ᱠᱚ ᱨᱩᱭ ᱛᱟᱦᱮᱸᱫ ᱞᱟᱹᱴᱩ? ᱫᱟᱜ ᱵᱟᱯᱞᱟ ᱠᱷᱚᱱ ᱢᱟᱸᱰᱣᱟ ᱡᱟᱜᱟ ᱠᱮᱫᱟ, ᱫᱟᱜ ᱵᱟᱯᱞᱟ ᱠᱮᱫᱟ, ᱛᱚᱵᱮ ᱵᱤᱫᱟᱹ ᱥᱮᱱ ᱮᱱᱟ ᱱᱚᱰᱮ ᱠᱷᱚᱡ ᱦᱚᱨ ᱦᱚᱨ ᱛᱮᱦᱚᱸ ᱨᱩ ᱤᱫᱤᱭᱟ ᱟᱹᱛᱩ ᱯᱤᱪᱷᱟᱹ ᱰᱚᱢ ᱦᱚᱸ᱾ ᱟᱨ ᱚᱸᱰᱮ ᱠᱷᱚᱡ ᱦᱟᱸᱰᱮ ᱛᱤᱭᱟᱹᱜ ᱞᱮᱠᱷᱟᱡ ᱦᱚᱸ, ᱛᱤᱭᱟᱹᱜ ᱠᱟᱛᱮ ᱦᱚᱸᱭ ᱨᱩ ᱠᱮᱫᱟ, ᱦᱮᱡ ᱮᱱᱟ ᱠᱚ ᱚᱱᱟ ᱨᱮᱱᱟᱜ ᱠᱩᱞᱦᱤ ᱢᱩᱪᱟᱹᱫ᱾ ᱟᱨᱦᱚᱸ ᱱᱮᱛᱟᱨ ᱫᱚ ᱵᱟᱠᱚ ᱨᱩᱭᱮᱫ ᱛᱮ ᱞᱟᱹᱴᱩ ᱜᱚ? ᱚᱱᱮ ᱡᱟᱦᱟᱸ ᱛᱟᱦᱟᱸ ᱠᱚ ᱨᱩᱭᱮᱫᱟ᱾ ᱱᱮᱛᱟᱨ ᱪᱤᱞᱤ ᱫᱟᱜ ᱦᱚᱸ ᱵᱟᱯᱞᱟᱭᱮᱫᱟ᱾ ᱵᱮᱡᱟᱭ ᱵᱟᱠᱚ ᱵᱟᱯᱞᱟᱭᱮᱫ ᱞᱟᱹᱴᱩ ᱜᱚ? ᱫᱚᱱ ᱮᱫᱟ, ᱫᱚᱱ ᱵᱟᱠᱚ ᱱᱮᱦᱟᱨ ᱮᱫᱟ᱾ ᱦᱮᱸ? ᱪᱤᱞᱤ ᱵᱟᱠᱚ ᱫᱚᱱᱮᱫ ᱠᱟᱱ᱾ ᱱᱟᱥᱮᱭᱟᱜ ᱠᱚ ᱫᱚᱱ ᱠᱚ ᱪᱩᱲ ᱵᱟᱲᱟ ᱠᱮᱫᱟ᱾ ᱮᱠᱫᱚᱢ ᱵᱟᱹᱨᱭᱟᱹᱛ ᱠᱚᱠᱚ ᱦᱮᱡ ᱠᱟᱱ ᱠᱷᱟᱡ ᱤᱫᱤ ᱠᱚᱣᱟ ᱦᱟᱱᱟ ᱵᱟᱹᱭᱦᱟᱹᱲ ᱛᱮ᱾ ᱦᱮᱸ᱾ ᱫᱚᱱ ᱞᱮᱠᱟ ᱟᱹᱭᱠᱟᱹᱜᱼᱟ, ᱩᱱᱤ ᱦᱚᱸ ᱵᱚᱞᱮ ᱨᱩ ᱛᱷᱟᱠᱟᱣ ᱦᱚᱪᱚᱭᱮᱭᱟ᱾ ᱳ, ᱩᱱᱤ ᱦᱚᱸ ᱵᱚᱞᱮ ᱛᱚᱵᱮ ᱛᱷᱟᱠᱟᱣ ᱦᱚᱪᱚᱭᱮᱭᱟ, ᱵᱟᱝ? ᱦᱮᱸ, ᱨᱩ ᱛᱷᱟᱠᱟᱣ ᱦᱚᱪᱚᱭᱮᱭᱟ ᱮᱱᱛᱮ᱾ ᱟᱞᱮ ᱦᱚᱸ ᱢᱟᱨᱟᱝ ᱵᱟ ᱞᱮ ᱟᱹᱜᱩ ᱞᱮᱫᱮ ᱜᱮ, ᱩᱨᱵᱤᱱ ᱟᱡ ᱜᱚᱜᱚ ᱢᱟ ᱛᱩᱞ ᱛᱮ ᱫᱟᱜ ᱵᱟᱯᱞᱟ ᱞᱮ ᱥᱮᱱ ᱞᱮᱱ ᱦᱟᱱᱮ ᱦᱮᱸᱥᱟᱜ ᱯᱟᱛᱟ᱾ ᱱᱮᱛᱟᱨ ᱢᱟ ᱰᱚᱢ ᱫᱟᱜ ᱵᱟᱯᱞᱟ ᱠᱚᱦᱚᱸ ᱚᱱᱟ ᱛᱩᱞ ᱛᱮᱜᱮ ᱜᱚᱜ ᱤᱫᱤᱭᱮᱢ, ᱵᱚᱞᱮ ᱵᱟᱭ ᱛᱟᱲᱟᱢ ᱤᱫᱤᱭᱟ᱾ ᱦᱮᱸ᱾ ᱟᱨ ᱜᱚᱜ ᱨᱩᱣᱟᱹᱲᱮᱢ᱾ ᱱᱮᱛᱟᱨ ᱢᱟ ᱱᱟᱥᱮᱭᱟᱜ ᱠᱚ ᱨᱩᱭᱮᱫ ᱠᱟᱱ ᱫᱟᱜ ᱵᱟᱯᱞᱟ ᱜᱷᱟᱹᱲᱤᱡ ᱦᱚᱸ, ᱵᱟᱝ? ᱢᱤᱫ ᱜᱷᱟᱹᱲᱤᱡ ᱚᱸᱰᱮ ᱰᱮᱰᱷᱮᱧ ᱰᱮᱰᱷᱮᱧ ᱵᱟᱲᱟ ᱠᱮᱫᱟ, ᱪᱟᱵᱟ᱾ ᱦᱮᱸ᱾ ᱩᱱᱤ ᱫᱚ ᱚᱲᱟᱜ ᱠᱷᱚᱡ ᱨᱩ ᱤᱫᱤᱭᱟ, ᱢᱟᱱᱮ ᱡᱷᱟᱹᱞ ᱛᱮ ᱤᱫᱤ ᱠᱟᱫᱮᱭᱟ᱾ ᱟᱨ ᱟᱨᱦᱚᱸ ᱵᱟᱹᱦᱩ ᱪᱚᱠᱚ ᱨᱩ ᱨᱩᱣᱟᱹᱲᱮᱫ ᱠᱚ ᱛᱟᱦᱮᱸᱫ᱾ ᱱᱮᱛᱟᱨ ᱥᱤᱸᱫᱽᱨᱟᱹ ᱫᱟᱱ ᱦᱩᱭᱱᱟ, ᱫᱟᱹᱲ ᱛᱟᱵ ᱠᱮᱫᱟᱭ᱾ ᱪᱤᱞᱤ ᱨᱩ ᱨᱩᱣᱟᱹᱲ ᱤᱫᱤᱭᱟ ᱦᱚᱨᱛᱮ? ᱳ, ᱚᱱᱠᱟ ᱵᱚᱞᱮ ᱵᱟᱝ? ᱦᱮᱸ᱾ ᱟᱫᱚ ᱰᱚᱢ ᱦᱚᱸ ᱟᱥᱟᱱ ᱠᱚ ᱨᱩᱭᱮᱫ ᱛᱟᱦᱮᱸᱫ᱾ ᱱᱮᱛᱟᱨ ᱰᱷᱮᱨ ᱜᱮ ᱫᱟᱢ ᱠᱚ ᱦᱟᱛᱟᱣ ᱮᱫᱟ᱾ ᱟᱨ ᱵᱟᱯᱞᱟ ᱦᱚᱴᱚ ᱠᱟᱫᱮᱭᱟᱭ, ᱚᱱᱮ ᱫᱟᱜ ᱵᱟᱯᱞᱟ ᱦᱚᱸ ᱦᱮᱡ ᱛᱤᱭᱳᱜ ᱠᱮᱫ ᱠᱷᱟᱡ ᱵᱟᱯᱞᱟ ᱠᱮᱫᱟ, ᱵᱟᱠᱷᱟᱡ ᱵᱟᱝ᱾ ᱟᱨ ᱞᱟᱹᱴᱩ ᱫᱚ ᱟᱹᱰᱤ ᱫᱤᱱ ᱫᱚ ᱧᱮᱯᱮᱞᱚᱜ ᱠᱟᱱ ᱛᱟᱦᱮᱸᱫ ᱜᱮᱭᱟ ᱠᱚ? ᱦᱮᱸ, ᱧᱮᱯᱮᱞᱚᱜ ᱫᱚᱥᱚᱢ ᱜᱮ᱾ ᱟᱨ ᱪᱮᱫ ᱞᱮᱠᱟ ᱠᱚ ᱧᱮᱯᱮᱞᱚᱜ ᱠᱟᱱ ᱛᱟᱦᱮᱸᱫ? ᱚᱠᱚᱭ ᱞᱟᱹᱰᱩ ᱠᱷᱟᱹᱡᱟᱹᱲᱤ, ᱦᱮᱱᱟᱜ ᱠᱷᱟᱡ ᱫᱚ ᱤᱫᱤ ᱠᱮᱫᱟ, ᱚᱸᱰᱮ ᱜᱚᱪᱷᱟᱣ ᱟᱫᱮᱭᱟ ᱚᱸᱰᱮ᱾ ᱩᱱ ᱜᱷᱟᱹᱲᱤᱡ ᱜᱮ ᱧᱮᱯᱮᱞ ᱠᱟᱛᱮ ᱜᱮ? ᱦᱮᱸ, ᱧᱮᱯᱮᱞ ᱠᱟᱛᱮ ᱜᱮ᱾ ᱟᱫᱚ ᱢᱤᱫ ᱫᱷᱟᱣ ᱧᱮᱯᱮᱞ ᱨᱮᱠᱚ ᱠᱩᱥᱤᱜ ᱠᱟᱱ ᱛᱟᱦᱮᱸᱫ ᱥᱮ ᱡᱟᱦᱟᱸᱭ ᱫᱚ ᱵᱟᱨ ᱯᱮ ᱫᱷᱟᱣ ᱠᱚ ᱧᱮᱯᱮᱞᱚᱜᱼᱟ? ᱵᱟᱨ ᱯᱮ ᱫᱚᱢ ᱠᱚ ᱧᱮᱞᱮᱫ ᱠᱚ ᱛᱟᱦᱮᱸᱫ ᱜᱮᱭᱟ, ᱵᱟᱭ ᱠᱩᱥᱤᱭᱟᱫᱮ ᱠᱷᱟᱡ ᱫᱚ ᱩᱱᱤ ᱫᱚ ᱪᱤᱠᱟᱹᱭᱮᱭᱟ? ᱦᱮᱸ᱾ ᱵᱟᱯᱞᱟᱜ ᱡᱟᱹᱨᱩᱲ᱾ ᱟᱞᱴᱩ ᱜᱚ᱾ ᱟᱫᱚ ᱟᱹᱰᱤ ᱫᱤᱱ ᱫᱚ ᱪᱮᱫ ᱞᱮᱠᱟ ᱠᱚ ᱡᱩᱨᱤᱭᱮᱫ ᱠᱚ ᱛᱟᱦᱮᱸᱫ? ᱠᱷᱟᱹᱞᱤ ᱵᱚᱞᱮ ᱮᱥᱮᱞ ᱟᱡ ᱦᱮᱸᱫᱮ ᱡᱩᱨᱤᱭᱮᱭᱟ ᱟᱨ ᱩᱥᱩᱞ? ᱟᱨ ᱚᱱᱟ ᱵᱮᱣᱦᱟᱨ ᱠᱚ ᱯᱟᱲᱦᱟᱣ ᱞᱮᱠᱷᱟ ᱠᱚ ᱚᱱᱟ ᱠᱚ? ᱚᱱᱟ ᱫᱚ ᱪᱮᱫ ᱦᱚᱸ ᱵᱟᱹᱱᱩᱜ᱾ ᱚᱱᱟ ᱟᱨ ᱵᱮᱣᱦᱟᱨ ᱦᱚᱸ? ᱠᱟᱹᱢᱤᱭᱟᱭ ᱵᱚᱞᱮ, ᱛᱤᱱᱟᱹᱜ ᱮ ᱠᱟᱹᱢᱤᱭᱟ ᱥᱮ ᱵᱟᱭ ᱠᱟᱹᱢᱤᱭᱟ, ᱱᱚᱝᱠᱟᱱ ᱚᱲᱟᱜ ᱨᱮ ᱜᱩᱨᱤᱡ ᱠᱚ ᱛᱚᱣᱟ ᱞᱚᱥᱚᱫ ᱦᱚᱸᱭ ᱫᱟᱲᱮᱭᱟᱜᱼᱟ ᱥᱮ ᱵᱟᱭ ᱚ, ᱵᱚᱞᱮ ᱠᱟᱹᱢᱤ ᱵᱚᱞᱮ ᱫᱟᱲᱮᱭᱟᱜᱼᱟ ᱥᱮ, ᱚᱱᱟ ᱠᱚ ᱧᱮᱞᱮᱫ ᱛᱟᱦᱮᱸᱫ, ᱦᱮᱸ᱾ ᱟᱨ ᱚᱱᱟ ᱮᱥᱮᱞ ᱩᱥᱩᱞ ᱚᱱᱟ ᱠᱚ ᱧᱮᱞᱟ, ᱵᱟᱝ? ᱟᱨ ᱵᱮᱣᱦᱟᱨ ᱫᱚ ᱵᱟᱝ? ᱵᱟᱝ᱾ ᱚ᱾ ᱠᱷᱟᱹᱞᱤ ᱵᱚᱞᱮ ᱢᱮᱫᱦᱟ ᱵᱚᱞᱮ ᱠᱤᱱ ᱡᱩᱨᱤᱭᱮᱱᱟ ᱟᱨ ᱠᱟᱹᱢᱤᱭᱟ, ᱛᱚᱵᱮ ᱫᱚ ᱴᱷᱤᱠ ᱜᱮᱭᱟᱭ, ᱵᱟᱝ? ᱴᱷᱤᱠ ᱜᱮᱭᱟᱭ, ᱦᱮᱸ᱾ ᱦᱮᱸ, ᱵᱟᱭ ᱠᱟᱹᱢᱤᱭᱟ ᱛᱚᱵᱮ ᱩᱱᱤ ᱫᱚ, ᱚᱱᱮ ᱵᱟᱭ ᱠᱟᱹᱢᱤ ᱞᱮᱠᱷᱟᱡ ᱫᱚ ᱮᱱᱛᱮᱫ ᱵᱟᱭ ᱟᱸᱡᱚᱢ ᱪᱮᱫ ᱦᱚᱸ ᱠᱟᱹᱢᱤ ᱠᱷᱟᱡ ᱛᱚᱵᱮ ᱩᱱᱟᱹᱜ ᱫᱚ ᱵᱟᱝ ᱫᱚᱦᱚᱭᱮᱭᱟ᱾ ᱵᱟᱝ ᱫᱚᱦᱚᱭᱮᱭᱟ, ᱵᱟᱝ? ᱵᱟᱝ ᱫᱚᱦᱚᱭᱮᱭᱟ᱾ ᱵᱟᱭ ᱵᱟᱰᱟᱭ ᱠᱟᱱᱟ᱾ ᱦᱮᱸ, ᱵᱟᱭ ᱵᱟᱲᱟᱭ ᱠᱟᱱᱟ, ᱦᱮᱸ᱾ ᱦᱮᱸ᱾ ᱟᱞᱴᱩ ᱜᱚ᱾ ᱦᱮᱸ᱾ ᱟᱫᱚ 10-12 ᱵᱚᱪᱷᱚᱨ ᱨᱮ ᱵᱟᱯᱞᱟᱭ ᱢᱮᱭᱟ, ᱟᱫᱚ ᱩᱱ ᱡᱚᱠᱷᱮᱡ ᱫᱚᱢ ᱵᱟᱲᱟᱭ ᱜᱮᱭᱟ ᱟᱫᱚ ᱵᱮᱣᱦᱟᱨ ᱠᱚ ᱥᱟᱹᱜᱟᱹᱭ ᱠᱚᱫᱚ, ᱠᱟᱹᱢᱤ ᱠᱚᱫᱚ? ᱟᱫᱚ ᱚᱲᱟᱜ ᱠᱷᱚᱡ ᱪᱮᱫ ᱮᱢ ᱪᱤᱠᱟᱹᱭᱮᱫ ᱛᱟᱦᱮᱸᱜᱼᱟ ᱩᱱᱟᱹᱜ ᱫᱤᱱ ᱟᱯᱮ ᱚᱲᱟᱜ ᱨᱮ? ᱪᱮᱫ ᱮᱢ ᱛᱟᱦᱮᱸ ᱛᱟᱦᱮᱸᱫ ᱛᱚᱵᱮ? ᱪᱮᱫ ᱮᱢ ᱪᱤᱠᱟᱹᱭᱮᱫ ᱛᱟᱦᱮᱸᱫ? ᱚᱠᱟ ᱵᱟᱢ ᱪᱮᱫ ᱞᱮᱫᱟ, ᱵᱟᱝ? ᱵᱟᱢ ᱪᱮᱫ ᱞᱮᱫᱟ? ᱵᱟᱠᱚ ᱠᱟᱹᱢᱤ ᱦᱚᱪᱚ ᱞᱮᱫ ᱢᱮᱭᱟ ᱟᱢ ᱫᱚ ᱚᱲᱟᱜ ᱨᱮᱫᱚ? ᱟᱞᱴᱩ᱾ ᱦᱮᱸ? ᱟᱫᱚ ᱚᱱᱮ 10-12 ᱵᱚᱪᱷᱚᱨ ᱨᱮ ᱵᱟᱯᱞᱟ ᱢᱮ, ᱵᱟᱯᱞᱟ ᱞᱟᱦᱟ ᱨᱮ ᱡᱚᱛᱚ ᱪᱮᱫ ᱠᱟᱜ ᱢᱮ, ᱵᱟᱝ? ᱥᱟᱹᱜᱟᱹᱭ ᱠᱚ ᱪᱮᱫ ᱞᱮᱠᱟ ᱠᱚ ᱨᱚᱲᱟ? ᱧᱮᱞ ᱡᱟᱶᱟᱭ ᱚᱠᱟ ᱴᱷᱮᱡ ᱪᱚᱭ ᱰᱨᱟᱭᱵᱷᱟᱨ ᱠᱟᱱ, ᱚᱠᱚᱭ ᱪᱚ ᱪᱮᱫ ᱪᱚᱢ ᱠᱟᱹᱢᱤ ᱠᱟᱱ, ᱚᱱᱟ ᱠᱟᱹᱢᱤ ᱴᱷᱮᱡ ᱜᱮᱭ ᱥᱮᱱ ᱠᱟᱱᱟ᱾ ᱚ, ᱠᱟᱹᱢᱤ ᱴᱷᱮᱡ ᱜᱮ ᱥᱮᱱ ᱠᱟᱱᱟ? ᱦᱮᱸ, ᱮᱱᱛᱮᱫ ᱟᱫᱚ ᱧᱮᱞᱟ ᱩᱱᱤ ᱪᱮᱫ ᱞᱮᱠᱟᱭ ᱠᱟᱹᱢᱤ ᱠᱟᱱᱟ᱾ ᱠᱟᱹᱢᱤᱭᱮᱫᱟ, ᱦᱮᱸ? ᱱᱚᱝᱠᱟᱭ ᱠᱟᱹᱢᱤ ᱠᱷᱟᱡ ᱩᱱᱤ ᱴᱷᱮᱡ ᱮ ᱡᱩᱨᱤ ᱦᱚᱪᱚᱭᱮᱫᱮᱭᱟ ᱟᱨᱮ ᱨᱟᱭᱵᱟᱨᱮᱭᱟ᱾ ᱟᱫᱚ ᱞᱮ ᱞᱟᱦᱟ ᱨᱮᱫᱚ ᱵᱟᱭ ᱞᱟᱹᱭᱟ ᱵᱚᱞᱮ, ᱦᱮᱸ? ᱵᱟᱭ ᱞᱟᱹᱭᱟ᱾ ᱟᱫᱚ ᱵᱟᱭ ᱠᱩᱥᱤᱭᱟᱫᱮ ᱠᱷᱟᱡ ᱩᱱᱤ ᱠᱟᱹᱢᱤᱭᱤᱡ, ᱦᱮᱸ᱾ ᱛᱚᱵᱮ ᱵᱟᱭ ᱨᱚᱲ ᱵᱟᱲᱟ ᱞᱮᱫᱟ᱾ ᱵᱟᱭ ᱨᱚᱲ ᱵᱟᱲᱟ ᱞᱮᱫᱟ, ᱵᱟᱭ ᱨᱚᱲ ᱞᱮᱫᱟ, ᱦᱮᱸ, ᱫᱟᱬᱟ ᱵᱟᱲᱟᱧ ᱦᱮᱡ ᱞᱮᱱᱟ᱾ ᱚ, ᱚᱱᱠᱟᱭᱟ, ᱵᱟᱝ? ᱚᱱᱠᱟᱭᱟ᱾ ᱚ, ᱠᱟᱹᱢᱤ ᱧᱮᱞ ᱛᱟᱭᱟ, ᱫᱟᱬᱟ ᱵᱟᱲᱟᱧ ᱦᱮᱡ ᱞᱮᱱᱟ, ᱦᱮᱸ᱾ ᱟᱨ ᱠᱷᱟᱡ ᱱᱟ ᱡᱟᱦᱟᱸᱭ ᱠᱷᱚᱡ ᱢᱮᱱᱟ ᱵᱚᱞᱮ ᱯᱷᱟᱨᱟᱠ ᱠᱷᱚᱡ ᱜᱮ ᱩᱱᱠᱩ ᱨᱮᱱ ᱠᱩᱲᱤ ᱦᱮᱱᱟᱭᱟ᱾ ᱟᱪᱪᱷᱟ, ᱧᱮᱞ ᱟᱹᱜᱩ ᱞᱤᱧ ᱪᱮᱫ ᱞᱮᱠᱟᱭ ᱠᱟᱹᱢᱤ ᱠᱟᱱᱟ᱾ ᱦᱮᱸ᱾ ᱟᱫᱚ ᱵᱮᱥ ᱠᱷᱟᱡ ᱫᱚ, ᱵᱮᱥᱮ ᱠᱟᱹᱢᱤ ᱠᱟᱱ ᱠᱷᱟᱡ ᱫᱚ ᱨᱟᱭᱵᱟᱨ ᱢᱮ, ᱟᱨ ᱵᱟᱭ ᱠᱟᱹᱢᱤ ᱠᱟᱱ ᱠᱷᱟᱡ ᱫᱚ ᱤᱠᱟᱹ ᱠᱟᱜ᱾ ᱚ, ᱵᱚᱞᱮ ᱚᱸᱰᱮ ᱦᱩᱲᱩᱭ ᱨᱚᱦᱚᱭᱮᱫ ᱠᱟᱱ ᱠᱷᱟᱡ ᱚᱸᱰᱮ ᱧᱮᱞᱮᱭᱟ, ᱦᱮᱸ? ᱦᱮᱸ, ᱚᱸᱰᱮ᱾ ᱟᱨ ᱡᱚᱱᱰᱨᱟ ᱯᱩᱭ ᱠᱷᱟᱡ ᱚᱸᱰᱮ ᱧᱮᱞᱮᱭᱟ᱾ ᱚᱸᱰᱮ ᱧᱮᱞᱮᱭᱟ᱾ ᱥᱮ ᱦᱩᱲᱩ ᱦᱚᱸᱭ ᱤᱨ ᱮᱫᱟ, ᱦᱮᱸ᱾ ᱥᱟᱹᱢᱩᱝ ᱜᱮᱭ ᱤᱨ ᱮᱫᱟ, ᱥᱮ ᱚᱱᱟᱜᱮ ᱵᱟᱹᱭ ᱵᱟᱹᱭ ᱛᱮᱭ ᱱᱚᱝᱠᱟ ᱵᱟᱲᱟᱭᱮᱫᱟ᱾ ᱦᱮᱸ᱾ ᱚᱸᱰᱮ ᱪᱮᱫ ᱞᱮᱠᱟᱭ ᱠᱟᱹᱢᱤ ᱠᱟᱱᱟ? ᱩᱱᱤ ᱫᱚ ᱠᱟᱹᱢᱤ ᱴᱷᱮᱡ ᱜᱮ ᱧᱮᱞ ᱛᱮ ᱵᱩᱡᱽ ᱠᱮᱫᱮᱭᱟ᱾ ᱟᱫᱚ ᱵᱚᱞᱮ ᱱᱩᱭ ᱱᱤᱭᱟᱹ ᱚᱲᱟᱜ ᱨᱮ ᱱᱚᱝᱠᱟᱭ ᱠᱟᱹᱢᱤ ᱫᱟᱲᱮᱭᱟᱜᱼᱟ, ᱱᱩᱭᱮ ᱛᱟᱦᱮᱸ ᱫᱟᱲᱮᱭᱟᱜᱼᱟ᱾ ᱦᱮᱸ, ᱛᱟᱦᱮᱸ ᱫᱟᱲᱮᱭᱟᱜᱼᱟ᱾ ᱟᱨ ᱱᱚᱝᱠᱟᱭ ᱠᱟᱹᱢᱤᱭᱟ, ᱱᱚᱜᱼᱚᱭ ᱛᱩᱱᱩᱢ ᱛᱩᱱᱩᱢ, ᱟᱨ ᱩᱱᱠᱩᱣᱟᱜ ᱠᱟᱹᱢᱤ ᱢᱟ ᱪᱟᱬ ᱜᱮ᱾ ᱛᱚᱵᱮ ᱱᱤᱱᱟᱹᱜ ᱤᱧ ᱠᱟᱹᱢᱤᱭᱟ, ᱪᱟ ᱚᱸᱰᱮ ᱦᱚᱸᱧ ᱵᱩᱰᱷᱟᱹᱨᱟ ᱠᱟᱠᱚᱣᱟ, ᱠᱷᱚᱨᱪᱟ ᱠᱟᱠᱚᱣᱟᱹᱧ᱾ ᱚᱱᱠᱟᱭᱮᱫ ᱛᱟᱦᱮᱸᱫ ᱠᱚ᱾ ᱟᱫᱚ ᱞᱟᱹᱴᱩ ᱜᱚ, ᱟᱪᱪᱷᱟ, ᱚᱱᱟ ᱢᱮᱫ ᱛᱮ ᱧᱮᱞ ᱠᱮᱫ ᱛᱮ ᱚᱱᱟ ᱠᱟᱹᱢᱤ ᱢᱟ, ᱟᱨ ᱚᱱᱟ ᱵᱮᱣᱦᱟᱨ ᱠᱚ ᱵᱟᱲᱟᱭᱟ ᱥᱮ ᱵᱟᱝ ᱚᱱᱟ ᱠᱚ? ᱟᱫᱚᱭ ᱵᱟᱰᱟᱭᱟ ᱱᱟᱦᱟᱜ, ᱵᱟᱝ ᱢᱮᱱᱟ ᱦᱟᱸᱰᱮ ᱠᱚ ᱢᱮᱛᱟᱢ ᱞᱟᱹᱭᱮᱫ ᱠᱟᱱ, ᱨᱟᱭᱵᱟᱨᱟᱢ ᱠᱟᱱ, ᱟᱨᱦᱚᱸ ᱚᱱᱠᱟᱢ ᱠᱟᱹᱢᱤ ᱠᱟᱱᱟ, ᱟᱫᱚ ᱚᱲᱟᱜ ᱫᱚ ᱵᱟᱝ ᱠᱚ ᱦᱮᱡ ᱨᱮᱭᱟᱜ ᱚᱲᱟᱜ ᱨᱮ᱾ ᱵᱟᱢ ᱵᱟᱰᱟᱭ ᱠᱷᱟᱡ ᱪᱤᱞᱤ ᱫᱚᱦᱚ ᱢᱮᱭᱟ, ᱚᱠᱚᱭ ᱟᱹᱥᱩᱞ? ᱵᱟᱝ ᱞᱟᱹᱴᱩ, ᱟᱫᱚ ᱩᱱᱤ ᱨᱟᱭᱵᱟᱨᱤᱡ ᱢᱟ ᱟᱫᱚ ᱚᱱᱟ ᱠᱟᱹᱢᱤ ᱧᱮᱞ ᱡᱩᱛ ᱠᱮᱫ ᱛᱟᱭᱟ, ᱦᱮᱸ? ᱟᱫᱚ ᱚᱱᱟ ᱵᱮᱣᱦᱟᱨ ᱮ ᱵᱟᱲᱟᱭᱟ ᱥᱮ ᱵᱟᱭ ᱵᱟᱲᱟᱭᱟ, ᱚᱱᱟ ᱫᱚ? ᱱᱟᱦᱟᱜ ᱟᱫᱚ ᱩᱱᱠᱩ ᱚᱲᱟᱜ ᱨᱮᱱ ᱵᱟᱝ ᱢᱮᱱ ᱟᱠᱚᱣᱟ, ᱱᱚᱣᱟ ᱠᱚ ᱠᱟᱹᱢᱤ ᱡᱚᱛᱚ ᱪᱮᱫ ᱦᱚᱪᱚᱭᱮᱯᱮ, ᱤᱧ ᱡᱤᱭᱟᱹᱣ ᱠᱟᱜ ᱤᱧ᱾ ᱟᱪᱪᱷᱟ, ᱚᱱᱠᱟ ᱞᱟᱹᱭ ᱠᱚ ᱚᱲᱟᱜ ᱨᱮᱱ ᱵᱟᱝ? ᱞᱟᱹᱭ ᱟᱠᱚ᱾ ᱟᱨ ᱩᱱᱤ ᱫᱚ ᱵᱟᱠᱚ ᱞᱟᱹᱭ ᱟᱭᱟ᱾ ᱩᱱᱤ ᱫᱚ ᱵᱟᱠᱚ ᱞᱟᱹᱭ ᱟᱭᱟ? ᱵᱟᱠᱚ ᱞᱟᱹᱭ ᱟᱭᱟ᱾ ᱚ, ᱟᱨ ᱛᱚᱵᱮ ᱩᱱᱤ ᱫᱚ ᱛᱚᱵᱮ ᱛᱤᱨᱮ ᱠᱚ ᱞᱟᱹᱭ ᱟᱭᱟ ᱩᱱᱤ ᱫᱚ? ᱩᱱᱤ ᱫᱚ ᱱᱟᱜ ᱚᱱᱮ ᱠᱚ ᱫᱤᱱ ᱴᱷᱤᱠᱟᱹᱱ ᱠᱟᱫᱟ᱾ ᱫᱤᱱ ᱴᱷᱤᱠᱟᱹᱱ ᱠᱟᱫᱟ, ᱩᱱ ᱦᱤᱞᱳᱜ ᱠᱚ ᱞᱟᱹᱭ ᱟᱭᱟ? ᱦᱮᱸ, ᱟᱫᱚ ᱱᱟᱜ ᱢᱟ ᱰᱟᱹᱵᱽᱨᱟᱹ ᱥᱟᱯᱷᱟᱜ ᱢᱮ, ᱧᱮᱞ ᱢᱮ ᱞᱟᱹᱜᱤᱫ ᱠᱚ᱾ ᱳ ᱦᱳ, ᱚᱱᱠᱟ? ᱪᱟᱞᱟᱜ ᱟᱵᱚᱱ᱾ ᱚᱠᱚᱭ ᱢᱮᱱ ᱠᱷᱟᱡ ᱪᱤᱞᱤ ᱵᱟᱝ ᱪᱟᱞᱟᱜ ᱠᱟᱱᱟ, ᱢᱮᱱ ᱛᱚᱵᱮ ᱪᱟᱞᱟᱜ ᱢᱮ, ᱩᱰᱩᱠᱚᱜ ᱢᱮ ᱱᱚᱸᱰᱮ ᱠᱷᱚᱡ ᱫᱚ, ᱵᱟᱞᱮ ᱵᱟᱯᱞᱟ ᱢᱮᱭᱟ, ᱟᱞᱮ ᱨᱮᱱ ᱫᱚ ᱵᱟᱝ ᱠᱟᱱᱟ᱾ ᱚ, ᱚᱱᱠᱟ ᱜᱮᱠᱚ? ᱵᱟᱝ ᱵᱟᱛᱞᱟᱜ ᱵᱟᱝ ᱟᱸᱡᱚᱢ᱾ ᱦᱮᱸ᱾ ᱟᱫᱚ ᱤᱫᱤᱭᱮᱫ ᱮᱱᱠᱷᱟᱡ ᱦᱚᱲ ᱦᱟᱛᱟᱣ ᱢᱮ ᱞᱟᱹᱜᱤᱫ ᱚᱸᱰᱮ ᱢᱟ ᱵᱟᱢ ᱪᱟᱞᱟᱜᱼᱟ᱾ ᱟᱫᱚ ᱩᱱᱤ ᱦᱚᱸ ᱫᱷᱟᱢᱠᱟᱣ ᱜᱮᱭᱟ, ᱮᱜᱮᱨ ᱜᱮᱭᱟ᱾ ᱫᱷᱟᱢᱠᱟᱣ ᱜᱮᱭᱟ ᱠᱚ᱾ ᱟᱫᱚ ᱜᱚᱜᱚ ᱵᱟᱵᱟᱣᱟᱜ ᱠᱟᱛᱷᱟ ᱟᱸᱡᱚᱢ ᱢᱮ, ᱵᱟᱢ ᱟᱸᱡᱚᱢ ᱠᱷᱟᱡ ᱚᱱᱟ ᱦᱚᱸᱭ ᱮᱜᱮᱨᱟ᱾ ᱟᱫᱚ ᱞᱟᱹᱴᱩ ᱜᱚ, ᱟᱫᱚ ᱩᱱᱤ ᱫᱚᱭ ᱵᱟᱭ ᱨᱟᱜᱟ ᱫᱚ? ᱨᱟᱜᱽ ᱨᱮᱦᱚᱸ᱾ ᱨᱟᱜ ᱫᱚ ᱨᱟᱜ ᱮᱫ ᱛᱟᱦᱮᱸ ᱜᱮ ᱥᱮ ᱵᱟᱠᱚ ᱨᱟᱜ ᱮᱫ ᱛᱟᱦᱮᱸ? ᱨᱟᱜ ᱵᱟᱲᱟᱭᱮᱫ ᱛᱟᱦᱮᱸ ᱜᱮᱞᱮ ᱮᱱᱛᱮ, ᱟᱫᱚ ᱚᱠᱚᱭ ᱪᱮᱫ ᱟᱫᱚ᱾ ᱨᱟᱜ ᱵᱟᱲᱟᱭᱮᱫ ᱛᱟᱦᱮᱸ ᱜᱮᱭᱟ ᱯᱮ, ᱦᱮᱸ? ᱫᱟᱢ ᱪᱟᱸᱫᱚ ᱚᱱᱠᱟ ᱜᱮ ᱵᱮᱱᱟᱣ ᱟᱠᱟᱫ ᱢᱮ ᱟᱨᱮ ᱚᱞ ᱟᱠᱟᱫ, ᱵᱟᱢ ᱠᱟᱹᱢᱤᱭᱟ᱾ ᱦᱮᱸ᱾ ᱟᱞᱮ ᱫᱚ ᱱᱚᱰᱮ ᱛᱟᱦᱮᱱ ᱵᱷᱳᱨ ᱞᱮ ᱡᱚᱢ ᱦᱚᱪᱚ ᱢᱮᱭᱟ, ᱡᱟ ᱫᱤᱱ ᱫᱷᱟᱹᱨᱤᱡ ᱫᱚᱞᱮ ᱤᱫᱤ ᱦᱚᱴᱚ ᱟᱢᱟ ᱟᱢᱟᱜ ᱚᱲᱟᱜ ᱨᱮ᱾ ᱵᱟᱢ ᱪᱮᱫᱟ, ᱪᱤᱠᱟ ᱠᱟᱛᱮᱢ ᱟᱹᱥᱩᱞᱚᱜᱼᱟ ᱟᱢ ᱜᱮᱪᱚ? ᱦᱮᱸ᱾ ᱟᱞᱮ ᱫᱚ ᱟᱢ ᱡᱟᱦᱟᱱᱟᱜ ᱞᱮ ᱤᱫᱤᱭᱟᱢᱟ ᱥᱮ ᱟᱢ ᱴᱷᱮᱡ ᱫᱚ ᱨᱮᱡ ᱦᱤᱞᱳᱜ ᱞᱮ ᱥᱮᱱ ᱠᱚᱜᱼᱟ? ᱦᱮᱸ, ᱦᱮᱸ᱾ ᱵᱟᱢ ᱪᱮᱫᱟ, ᱵᱟᱢ ᱵᱟᱲᱟᱭᱟ, ᱚᱠᱚᱭ ᱟᱫᱚ ᱡᱚᱢ ᱦᱚᱪᱚ ᱢᱮᱭᱟ? ᱟᱨ ᱞᱟᱹᱴᱩ ᱜᱚ? ᱫᱩᱲᱩᱵ ᱠᱟᱛᱮ᱾ ᱞᱟᱹᱴᱩ ᱜᱚ? ᱟᱫᱚ ᱠᱚᱲᱟ ᱫᱚ ᱧᱮᱯᱮᱞ ᱞᱟᱹᱜᱤᱫ ᱫᱚ ᱠᱩᱲᱤ ᱚᱲᱟᱜ ᱠᱚ ᱪᱟᱞᱟᱜ ᱠᱟᱱ ᱛᱟᱦᱮᱸᱫ ᱵᱟᱝ? ᱚ, ᱛᱤᱱᱟᱹᱜ ᱦᱚᱲ ᱠᱚ ᱪᱟᱞᱟᱜᱼᱟ ᱟᱫᱚ ᱠᱚᱲᱟ ᱥᱟᱶᱛᱮ? ᱛᱤᱱᱟᱹᱜ ᱦᱚᱲ ᱜᱮᱪᱚ ᱦᱮᱱᱟᱭ, ᱜᱟᱛᱮ ᱜᱟᱛᱮ ᱠᱚᱲᱟ ᱥᱚᱸᱜᱮ ᱞᱮᱱᱠᱷᱟᱱ ᱚᱱᱟ ᱫᱚ ᱢᱤᱫᱴᱮᱡ ᱵᱟᱨᱭᱟ ᱫᱚ ᱵᱟᱹᱱᱩᱜᱼᱟ, ᱛᱤᱱᱟᱹᱜ ᱜᱮᱪᱚᱢ ᱥᱮᱱ ᱫᱟᱲᱮᱭᱟᱜᱼᱟ᱾ ᱛᱤᱱᱟᱹᱜ ᱪᱚᱢ ᱥᱮᱱ ᱫᱟᱲᱮᱭᱟᱜ ᱠᱟᱱ, ᱦᱮᱸ᱾ ᱫᱟᱲᱮᱭᱟᱜᱼᱟ᱾